ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱯᱟᱯᱤ ᱠᱩᱲᱤ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱤᱫᱴᱟᱝ ᱦᱚᱲ ᱨᱮᱱ ᱦᱚᱯᱚᱱ ᱮᱨᱟ ᱛᱮ ᱛᱟᱦᱮᱸ ᱠᱟᱱᱟ, ᱟᱨ ᱩᱱᱤ ᱠᱩᱲᱤ ᱫᱚ ᱢᱤᱫᱴᱟᱝ ᱫᱚᱥᱨᱟ ᱟᱛᱳ ᱨᱮ ᱴᱷᱟᱶ ᱟᱠᱟᱫᱮᱭᱟ᱾ ᱟᱫᱚ ᱯᱮ ᱯᱩᱱ ᱜᱚᱴᱮᱱ ᱠᱤᱱ ᱜᱤᱫᱟᱹᱨ ᱯᱤᱫᱟᱹᱨ ᱮᱱᱟ᱾ ᱟᱫᱚ ᱢᱚᱱᱮ ᱢᱚᱱᱮᱛᱮ ᱩᱱᱤ ᱟᱯᱟᱛ ᱦᱚᱲᱮ ᱢᱮᱱ ᱠᱮᱫᱟ, "ᱛᱮᱦᱮᱧ ᱫᱚ ᱯᱷᱟᱞᱱᱟ ᱢᱟᱹᱭ ᱛᱮᱠᱚᱧ ᱦᱤᱨᱤ ᱟᱹᱜᱩ ᱠᱚᱣᱟ, ᱰᱷᱮᱨ ᱫᱤᱱ ᱠᱷᱚᱱ ᱩᱱᱠᱩ ᱫᱚ ᱵᱟᱵᱚᱱ ᱦᱤᱨᱤ ᱟᱠᱟᱫ ᱠᱚᱣᱟ᱾" ᱚᱱᱠᱟ ᱢᱮᱱ ᱦᱚᱴᱚ ᱠᱟᱛᱮ ᱮᱱ ᱦᱤᱞᱳᱜ ᱫᱚ ᱥᱮᱛᱟᱜ ᱨᱮᱜᱮ ᱵᱤᱱ ᱡᱚᱢ ᱛᱮᱜᱮ ᱢᱚᱦᱰᱟᱭᱮᱱᱟ᱾ ᱟᱫᱚᱭ ᱢᱮᱱ ᱠᱮᱫᱟ, "ᱛᱤᱭᱳᱜ ᱜᱚᱫᱟᱹᱧ ᱱᱟᱦᱟᱜ, ᱚᱸᱰᱮ ᱜᱤᱧ ᱡᱚᱢᱟ᱾" ᱟᱫᱚ ᱪᱟᱞᱟᱜ ᱪᱟᱞᱟᱜ ᱛᱮ ᱢᱤᱫᱴᱮᱱ ᱟᱛᱳ ᱨᱮ ᱯᱮᱲᱟ ᱚᱲᱟᱜ ᱮ ᱧᱟᱢ ᱠᱮᱫᱟ᱾ ᱚᱸᱰᱮ ᱦᱚᱸ ᱵᱟᱭ ᱡᱚᱢ ᱞᱮᱫᱟ᱾ ᱠᱷᱟᱱ ᱜᱮ ᱟᱫᱚ ᱪᱟᱞᱟᱣ ᱥᱮᱴᱮᱨᱮᱱ ᱠᱷᱟᱱ ᱯᱟᱨᱠᱚᱢ ᱠᱚ ᱵᱮᱞᱟᱫᱮ ᱛᱮ ᱫᱟᱜ ᱠᱚ ᱛᱟᱝ ᱟᱫᱮᱭᱟ ᱟᱨ ᱵᱳᱜᱮ ᱡᱩᱫᱟᱹ ᱠᱚ ᱠᱩᱞᱤ ᱵᱟᱲᱟ ᱠᱮᱫᱮᱭᱟ᱾ ᱟᱫᱚ ᱮᱱ ᱦᱤᱞᱳᱜ ᱜᱮ ᱩᱱᱤ ᱟᱯᱟᱛ ᱛᱮᱫ ᱫᱚ ᱨᱩᱣᱟᱹᱲᱮ ᱢᱮᱱ ᱮᱫᱟ᱾ ᱟᱫᱚᱭ ᱢᱮᱱ ᱠᱮᱫᱟ, "ᱤᱭᱟᱹ ᱢᱟᱹᱭ, ᱤᱧ ᱫᱚ ᱟᱹᱰᱤ ᱦᱟᱹᱵᱤᱡ ᱫᱚ ᱵᱟᱹᱧ ᱯᱮᱲᱟ ᱦᱚᱲᱚᱜ ᱟᱯᱮ ᱠᱟᱱᱟ, ᱤᱧ ᱫᱚ ᱛᱮᱦᱮᱧ ᱜᱤᱧ ᱨᱩᱣᱟᱹᱲᱟ᱾" ᱠᱷᱟᱱ ᱜᱮ ᱟᱫᱚᱭ ᱢᱮᱛᱟ ᱫᱮᱭᱟ, "ᱤᱭᱟᱹ ᱵᱟᱵᱟ, ᱟᱹᱠᱷᱤᱨᱮᱢ ᱪᱟᱞᱟᱜ ᱜᱮᱭᱟ, ᱞᱚᱞᱚᱣᱟᱜ ᱛᱟᱺᱜᱤ ᱛᱚᱨᱟᱭ ᱢᱮ᱾" ᱟᱨ ᱩᱱᱤ ᱡᱟᱶᱟᱭ ᱜᱚᱢᱠᱮ ᱫᱚ ᱟᱹᱰᱤ ᱥᱮᱸᱫᱽᱨᱟᱣᱟ᱾ ᱟᱫᱚ ᱮᱱ ᱦᱤᱞᱳᱜ ᱦᱚᱸ ᱢᱤᱫᱴᱟᱝ ᱢᱟᱨᱟᱜ ᱮ ᱜᱚᱡ ᱟᱹᱜᱩ ᱟᱠᱟᱫᱮᱭᱟ᱾ ᱟᱫᱚ ᱨᱚ ᱜᱮᱫ ᱠᱟᱛᱮ ᱩᱱᱤ ᱫᱚ ᱚᱠᱟ ᱥᱮᱱ ᱪᱚᱭ ᱪᱟᱞᱟᱣ ᱮᱱᱟ᱾ ᱟᱨ ᱩᱱᱤ ᱦᱚᱯᱚᱱ ᱮᱨᱟ ᱫᱚ ᱟᱯᱟᱛ ᱦᱟᱲᱟᱢ ᱢᱮᱱᱟᱭ ᱤᱭᱟᱹᱛᱮ ᱵᱟᱭ ᱩᱛᱩ ᱫᱟᱠᱟᱭᱮᱫᱟ᱾ ᱫᱚᱢᱮ ᱥᱤᱛᱩᱝ ᱮᱱ ᱠᱷᱟᱱ ᱨᱟᱪᱟᱭ ᱞᱮᱵᱮᱫ ᱟᱹᱭᱠᱟᱹᱣ ᱠᱮᱫᱟ᱾ ᱥᱤᱛᱩᱝ ᱛᱮ ᱟᱹᱰᱤ ᱵᱟᱹᱲᱤᱡ ᱫᱷᱤᱯᱟᱹᱣ ᱮᱱ᱾ ᱩᱱ ᱡᱚᱠᱷᱮᱱ ᱟᱫᱚᱭ ᱢᱮᱛᱟᱭ ᱠᱟᱱᱟ, "ᱢᱟ ᱵᱟᱵᱟ, ᱞᱚᱞᱚᱣᱟᱜ ᱱᱤᱛᱚᱜ ᱫᱚ ᱛᱤᱭᱳᱜ ᱮᱱᱟ, ᱢᱟ ᱪᱟᱞᱟᱜ ᱢᱮ᱾" ᱩᱱᱤ ᱦᱚᱯᱚᱱ ᱮᱨᱟ ᱫᱚ ᱚᱱᱠᱟᱭ ᱢᱮᱱ ᱠᱮᱫ ᱠᱷᱟᱱ ᱩᱱᱤ ᱦᱟᱲᱟᱢ ᱫᱚ ᱢᱚᱱᱮ ᱨᱮ ᱵᱩᱡᱷᱟᱹᱣ ᱠᱮᱫᱟ, ᱫᱟᱠᱟ ᱫᱚ ᱚᱦᱚ ᱠᱚ ᱮᱢ ᱠᱤᱧᱟ ᱢᱮᱱᱛᱮ᱾ ᱟᱫᱚᱧ ᱵᱮᱨᱮᱫ ᱪᱟᱞᱟᱜᱼᱟ᱾ ᱠᱷᱟᱱ ᱜᱮ ᱴᱷᱮᱸᱜᱟᱭ ᱥᱟᱵ ᱠᱮᱫ ᱛᱟᱭᱟ ᱟᱨ ᱵᱮᱨᱮᱫ ᱪᱟᱞᱟᱜ ᱡᱚᱠᱷᱮᱱ ᱩᱱᱤ ᱦᱟᱲᱟᱢ ᱫᱚᱭ ᱨᱚᱲ ᱦᱚᱴᱚ ᱟᱠᱚ ᱠᱟᱱᱟ, "ᱤᱭᱟᱹ ᱢᱟᱹᱭ, ᱢᱤᱫ ᱠᱟᱛᱷᱟᱧ ᱞᱟᱹᱭ ᱦᱚᱴᱚᱣᱟᱢ ᱠᱟᱱᱟ ᱡᱮ ᱡᱟᱶᱟᱭ ᱫᱚ ᱟᱹᱰᱤ ᱥᱮᱸᱫᱽᱨᱟᱣᱟ᱾ ᱟᱫᱚ ᱡᱟᱦᱟᱸ ᱞᱮᱠᱟ ᱢᱟᱨᱟᱜ ᱛᱟᱱᱟᱜ ᱮ ᱜᱚᱡ ᱞᱮᱠᱚ ᱠᱷᱟᱱ ᱫᱚ ᱠᱩᱭᱰᱤ ᱠᱟᱲᱮ ᱛᱮ ᱞᱮᱴᱚ ᱠᱚᱯᱮ ᱛᱚ, ᱟᱹᱰᱤ ᱠᱚ ᱥᱤᱵᱤᱞᱟ᱾" ᱩᱱᱨᱮ ᱢᱮᱱ ᱠᱮᱫᱟ, "ᱟᱪᱪᱷᱟ, ᱮᱸᱰᱮᱠᱷᱟᱱ ᱞᱮ ᱞᱮᱴᱚ ᱠᱚᱣᱟ᱾" ᱚᱱᱠᱟ ᱢᱮᱱ ᱵᱟᱲᱟ ᱦᱚᱴᱚ ᱠᱟᱛᱮ ᱜᱮ ᱩᱱᱤ ᱦᱟᱲᱟᱢ ᱫᱚᱭ ᱪᱟᱞᱟᱣ ᱮᱱᱟ᱾ ᱪᱮᱫ ᱦᱚᱸ ᱵᱟᱠᱚ ᱮᱢᱟ ᱫᱮᱭᱟ, ᱩᱯᱟᱹᱥ ᱛᱮᱜᱮ ᱪᱟᱞᱟᱣ ᱮᱱᱟ᱾ ᱩᱱᱤ ᱪᱟᱞᱟᱣᱮᱱ ᱛᱟᱭᱚᱢ ᱠᱷᱟᱱ ᱜᱮ ᱩᱱᱤ ᱦᱚᱯᱚᱱ ᱮᱨᱟ ᱫᱚ ᱚᱱᱟ ᱢᱟᱨᱟᱜ ᱡᱤᱞ ᱫᱚᱭ ᱩᱛᱩ ᱠᱮᱫᱟ᱾ ᱟᱨ ᱩᱱᱤ ᱦᱟᱲᱟᱢᱮ ᱢᱮᱱ ᱞᱮᱫ ᱞᱮᱠᱟ ᱜᱮ ᱠᱩᱭᱰᱤ ᱠᱟᱲᱮ ᱛᱮ ᱞᱮᱴᱚ ᱠᱮᱫᱟ᱾ ᱟᱫᱚ ᱡᱟᱶᱟᱭ ᱛᱮᱫ ᱟᱨ ᱩᱱᱠᱩ ᱜᱤᱫᱽᱨᱟᱹ ᱠᱚᱭ ᱮᱢ ᱞᱟᱦᱟᱫ ᱠᱚᱣᱟ᱾ ᱟᱨ ᱠᱚ ᱡᱚᱢ ᱜᱮᱞᱟᱭ ᱫᱚᱵᱚ ᱠᱮᱫᱮ ᱦᱟᱲᱦᱟᱫ᱾ ᱟᱫᱚ ᱡᱟᱶᱟᱭ ᱛᱮᱫ ᱮ ᱢᱮᱱ ᱠᱮᱫᱟ, "ᱪᱮᱫ ᱞᱮᱠᱟ ᱵᱟᱝ ᱛᱮᱦᱮᱧ ᱫᱚᱢ ᱩᱛᱩ ᱠᱮᱫ, ᱵᱳᱜᱮᱛᱮ ᱦᱟᱲᱦᱟᱫ ᱠᱟᱱ ᱫᱚ?" ᱩᱱᱤᱭ ᱢᱮᱱ ᱠᱮᱫᱟ, "ᱵᱟᱝᱟ, ᱛᱮᱦᱮᱧ ᱫᱚ ᱟᱹᱰᱤ ᱥᱤᱵᱤᱞᱤᱧ ᱩᱛᱩ ᱟᱠᱟᱫᱟ᱾" ᱚᱱᱠᱟ ᱢᱮᱱ ᱠᱟᱛᱮ ᱢᱮᱱ ᱠᱮᱫᱟ, "ᱦᱟᱯᱮ ᱥᱮᱧ ᱡᱚᱢ ᱜᱮᱞᱟ ᱞᱮᱜᱮ᱾" ᱟᱫᱚ ᱡᱚᱢ ᱜᱮᱞᱟ ᱠᱮᱫ ᱫᱚ ᱵᱳᱜᱮᱛᱮ ᱦᱟᱲᱟᱫ ᱜᱮ᱾ ᱩᱱᱨᱮ ᱢᱮᱱ ᱠᱮᱫᱟ, "ᱵᱟᱵᱟ ᱜᱮᱛᱚᱭ ᱢᱮᱛᱟᱫᱤᱧᱟ, ᱠᱩᱭᱰᱤ ᱠᱟᱲᱮ ᱛᱮ ᱞᱮᱴᱚᱭ ᱢᱮ ᱛᱚ, ᱟᱹᱰᱤ ᱥᱤᱵᱤᱞᱟ᱾ ᱚᱱᱟᱛᱮ ᱛᱮᱦᱮᱧ ᱫᱚ ᱠᱩᱭᱰᱤ ᱠᱟᱲᱮ ᱛᱤᱧ ᱞᱮᱴᱚ ᱠᱮᱫᱟ᱾ ᱵᱟᱵᱟ ᱫᱚ ᱟᱹᱰᱤ ᱮᱲᱮᱭᱟ, ᱥᱟᱱᱟᱢ ᱡᱤᱞᱮ ᱵᱟᱹᱲᱤᱡ ᱦᱚᱪᱚ ᱠᱤᱫᱤᱧᱟ᱾" ᱟᱫᱚ ᱡᱟᱶᱟᱭ ᱛᱮᱫ ᱮ ᱢᱮᱱ ᱠᱮᱫᱟ, "ᱵᱟᱵᱟ ᱫᱚ ᱫᱟᱠᱟ ᱩᱛᱩ ᱫᱚᱯᱮ ᱮᱢᱟᱫᱮᱭᱟ ᱥᱮ ᱵᱟᱝ?" ᱟᱫᱚᱭ ᱢᱮᱱ ᱠᱮᱫᱟ, "ᱵᱟᱞᱮ ᱮᱢᱟᱫᱮᱭᱟ᱾" "ᱮᱸᱰᱮᱠᱷᱟᱱ ᱨᱮᱸᱜᱮᱡ ᱛᱮᱜᱮ ᱪᱟᱞᱟᱣ ᱮᱱᱟ?" ᱟᱫᱚᱭ ᱢᱮᱱ ᱠᱮᱫᱟ, "ᱦᱮᱸ, ᱨᱮᱸᱜᱮᱡ ᱛᱮᱜᱮ ᱪᱟᱞᱟᱣ ᱮᱱᱟ᱾" ᱟᱫᱚᱭ ᱢᱮᱱ ᱠᱮᱫᱟ, "ᱛᱚᱵᱮ ᱨᱮᱜᱮ ᱮᱸᱰᱮᱠᱷᱟᱱ ᱱᱚᱝᱠᱟ ᱫᱚ ᱞᱟᱹᱭ ᱦᱚᱴᱚᱣᱟᱫ ᱢᱮᱭᱟ, ᱪᱮᱫᱟᱜ ᱵᱟᱢ ᱮᱢᱟᱫᱮᱭᱟ? ᱟᱯᱚᱢ ᱞᱮᱠᱟᱱ ᱦᱚᱲ ᱵᱟᱢ ᱮᱢᱟᱭ ᱠᱷᱟᱱ ᱮᱸᱰᱮᱠᱷᱟᱱ ᱫᱚ ᱪᱮᱞᱮ ᱠᱚᱢ ᱯᱮᱲᱟ ᱠᱚᱣᱟ? ᱩᱱᱤᱢ ᱤᱥᱤᱱᱟᱭᱟ ᱢᱮᱱᱛᱮ ᱪᱚᱝ ᱦᱟᱨᱮ ᱯᱷᱟᱨᱮᱧ ᱜᱮᱫ ᱠᱩᱴᱤ ᱦᱚᱴᱚᱣᱟᱫ ᱢᱮᱭᱟ᱾ ᱵᱟᱢ ᱮᱢᱟᱫᱮ ᱛᱮ ᱱᱚᱣᱟ ᱫᱚᱭ ᱵᱟᱛᱞᱟᱣ ᱦᱚᱴᱚᱣᱟᱫ ᱢᱮᱭᱟ᱾ ᱧᱮᱞ ᱢᱮ, ᱩᱱᱤ ᱵᱟᱢ ᱮᱢᱟᱫᱮ ᱛᱮ ᱟᱵᱚ ᱦᱚᱸ ᱚᱠᱚᱨ ᱵᱚᱱ ᱡᱚᱢ ᱫᱟᱲᱮᱭᱟᱫᱟ, ᱡᱷᱚᱛᱚ ᱵᱟᱹᱲᱤᱡ ᱮᱱᱟ᱾" ᱩᱱᱨᱮ ᱩᱱᱤ ᱵᱟᱹᱦᱩ ᱛᱟᱭ ᱫᱚ ᱪᱮᱫ ᱦᱚᱸ ᱵᱟᱭ ᱨᱚᱲ ᱞᱮᱫᱟ ᱟᱨ ᱡᱷᱚᱛᱚ ᱡᱮᱞ ᱠᱚ ᱜᱤᱰᱤ ᱠᱟᱫᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾